ᱱᱚᱜᱼᱚ ᱱᱚᱝᱠᱟ ᱛᱟᱵᱚᱱ ᱵᱩᱨᱩ ᱫᱤᱥᱚᱢ, ᱧᱮᱞ ᱫᱟᱲᱮᱭᱟᱜ ᱠᱟᱱ ᱜᱮᱭᱟ ᱯᱮ ᱵᱩᱨᱩ, ᱯᱩᱨᱟᱹ ᱜᱟᱡᱟᱲ ᱜᱮ ᱱᱚᱛᱮ ᱫᱚ᱾ ᱱᱚᱜᱼᱚ ᱱᱚᱝᱠᱟ ᱵᱩᱨᱩ ᱫᱤᱥᱚᱢ ᱱᱟᱹᱭᱦᱟᱹᱨ᱾ ᱥᱚᱨᱦᱟᱭ ᱞᱟᱹᱜᱤᱫ ᱱᱟᱦᱟᱜ ᱵᱚᱱ ᱦᱮᱡ ᱟᱠᱟᱱᱟ, ᱟᱫᱚ ᱨᱟᱹᱥᱠᱟᱹ ᱵᱟᱭ ᱵᱩᱡᱷᱟᱹᱜ ᱠᱟᱱᱟ᱾ ᱱᱮᱛᱟᱨ ᱢᱟ ᱜᱟᱹᱭ ᱰᱟᱹᱝᱨᱤ ᱦᱚᱸ ᱵᱟᱵᱚᱱ ᱫᱚᱦᱚᱭᱮᱫ ᱠᱚᱣᱟ, ᱪᱟᱹᱥᱤ ᱠᱷᱚᱱ ᱵᱚᱱ ᱪᱟᱹᱠᱨᱤ ᱪᱟᱵᱟᱭᱮᱱᱟ ᱡᱚᱛᱚ ᱜᱮ᱾ ᱮᱱᱠᱷᱟᱱ ᱟᱹᱛᱩ ᱫᱤᱥᱚᱢ ᱨᱮ ᱚᱱᱠᱟ ᱨᱟᱹᱥᱠᱟᱹ ᱵᱟᱭ ᱵᱩᱡᱷᱟᱹᱜ ᱠᱟᱱᱟ᱾ ᱟᱨ ᱪᱟᱥᱮᱫ ᱨᱮᱦᱚᱸ ᱠᱚ ᱰᱟᱹᱝᱨᱤ ᱠᱟᱰᱟ ᱛᱮᱢᱟ ᱵᱟᱠᱚ ᱥᱤᱭᱮᱜᱼᱟ, ᱡᱚᱛᱚ ᱴᱨᱟᱠᱴᱚᱨ ᱛᱮᱠᱚ ᱥᱤᱭᱮᱜᱼᱟ᱾ ᱮᱱᱠᱷᱟᱱ ᱰᱟᱹᱝᱨᱤ ᱠᱟᱰᱟ ᱵᱟᱠᱚ ᱫᱚᱦᱚ ᱟᱠᱟᱫ ᱠᱚᱣᱟ, ᱚᱱᱟ ᱞᱮᱠᱟᱛᱮ ᱥᱚᱨᱦᱟᱭ ᱨᱮᱦᱚᱸ ᱨᱟᱹᱥᱠᱟᱹ ᱵᱟᱭ ᱵᱩᱡᱷᱟᱹᱜ ᱠᱟᱱᱟ᱾ ᱟᱨ ᱟᱞᱮ ᱴᱷᱮᱱ ᱢᱟ ᱟᱢᱵᱟᱵᱟᱹᱥᱭᱟᱹ ᱨᱮᱞᱮ ᱥᱚᱨᱦᱟᱭᱮᱱᱟ, ᱧᱮᱞ ᱞᱮᱫ ᱜᱮᱭᱟ ᱯᱮ᱾ ᱟᱫᱚ ᱟᱞᱮ ᱴᱷᱮᱱ ᱫᱚ ᱨᱩᱞ ᱨᱮᱜᱩᱞᱮᱥᱚᱱ ᱱᱚᱝᱠᱟ ᱢᱮᱱᱟᱜᱼᱟ, ᱰᱟᱹᱝᱨᱤ ᱵᱟᱹᱱᱩᱜ ᱠᱚ ᱨᱮᱦᱚᱸ ᱠᱷᱩᱱᱴᱤ ᱨᱮᱦᱚᱸ ᱵᱤᱫ ᱯᱟᱲᱟᱣ ᱟᱢᱟ᱾ ᱟᱨ ᱵᱟᱢ ᱵᱤᱫ ᱠᱷᱟᱱ ᱰᱟᱸᱰᱚᱢᱟᱠᱚ᱾ ᱠᱟᱛᱷᱟ ᱦᱩᱭᱱᱟ, ᱱᱚᱣᱟ ᱢᱟ ᱰᱟᱹᱝᱨᱤ ᱞᱟᱹᱜᱤᱫ, ᱜᱟᱹᱭ ᱠᱟᱰᱟ ᱞᱟᱹᱜᱤᱫ ᱜᱮ ᱱᱟᱦᱟᱜ ᱯᱟᱨᱟᱵᱽ ᱢᱟ᱾ ᱮᱱᱠᱷᱟᱱ ᱩᱱᱠᱩᱣᱟᱜ ᱥᱚᱱᱢᱟᱱ ᱫᱚᱦᱚ ᱞᱟᱹᱜᱤᱫ ᱠᱷᱩᱱᱴᱤ ᱫᱚ ᱵᱤᱫ ᱯᱟᱲᱟᱜᱼᱟ᱾ ᱟᱨ ᱚᱸᱰᱮ ᱢᱤᱫᱴᱤᱡ ᱵᱟᱵᱮᱨᱮᱢ ᱛᱚᱞ ᱧᱚᱜ ᱠᱟᱜᱼᱟ᱾ ᱟᱫ ᱟᱠᱟᱱ ᱠᱚ ᱰᱟᱹᱝᱨᱤ ᱱᱟᱦᱟᱜ ᱠᱚ ᱦᱮᱡ ᱨᱩᱣᱟᱹᱲᱚᱜ ᱢᱟ ᱢᱮᱱᱛᱮ, ᱚᱱᱟ ᱩᱭᱦᱟᱹᱨ ᱞᱟᱹᱜᱤᱫ ᱛᱮ ᱱᱚᱣᱟ ᱯᱟᱨᱟᱵᱽ ᱢᱟ ᱱᱟᱦᱟᱜ ᱵᱚᱱ ᱯᱟᱨᱟᱵᱚᱜ ᱠᱟᱱᱟ᱾ ᱛᱚ ᱚᱱᱟ ᱞᱮᱠᱟᱛᱮ ᱚᱱᱟ ᱫᱚ ᱠᱷᱩᱱᱴᱤ ᱵᱤᱫ ᱠᱟᱛᱮᱱ ᱵᱟᱵᱮᱨ ᱦᱚᱸ ᱛᱚᱞ ᱛᱟᱨᱟ ᱠᱟᱜ ᱢᱮ, ᱮᱱᱠᱷᱟᱱ ᱫᱚ ᱴᱷᱤᱠ ᱜᱮᱭᱟ, ᱵᱟᱠᱚ ᱰᱟᱸᱰᱚᱢᱟ᱾ ᱟᱨ ᱫᱷᱟᱣᱟ ᱦᱚᱸ ᱟᱹᱜᱩ ᱯᱟᱲᱟᱜᱼᱟ, ᱰᱟᱹᱝᱨᱤ ᱵᱟᱠᱚ ᱛᱟᱦᱮᱱ ᱨᱮᱦᱚᱸ᱾ ᱫᱷᱟᱣᱟ ᱢᱚᱬᱮ ᱦᱚᱲ ᱠᱚ ᱯᱮᱴᱮᱨᱟᱠᱚ᱾ ᱡᱩᱫᱤ ᱰᱟᱹᱝᱨᱤ ᱡᱟᱦᱟᱸᱭ ᱨᱮᱱ ᱧᱟᱢ ᱠᱚᱣᱟ, ᱠᱷᱩᱱᱴᱟᱹᱣ ᱥᱟᱱᱟᱢᱟ, ᱮᱱᱠᱷᱟᱱ ᱚᱱᱟ ᱫᱷᱟᱣᱟ ᱱᱟᱦᱟᱜ ᱵᱟᱦᱟ ᱠᱚ ᱵᱮᱱᱟᱣ ᱟᱠᱟᱫ ᱫᱚ ᱰᱟᱹᱝᱨᱤᱭᱟᱜ, ᱵᱟᱝᱠᱷᱟᱱ ᱜᱟᱹᱭᱟᱜ ᱫᱮᱨᱮᱧ ᱨᱮᱢ ᱟᱨᱟᱣ ᱠᱟᱜᱼᱟ, ᱵᱟᱦᱟ ᱠᱟᱭᱟᱢ᱾ ᱛᱚ ᱱᱚᱜᱼᱚ ᱱᱚᱝᱠᱟ᱾ ᱟᱫᱚ ᱱᱚᱰᱮ ᱫᱚ ᱚᱱᱠᱟ ᱩᱱᱟᱹᱜ ᱨᱟᱹᱥᱠᱟᱹ ᱦᱚᱸ ᱵᱟᱭ ᱵᱩᱡᱷᱟᱹᱜ ᱠᱟᱱᱟ, ᱛᱩᱢᱫᱟᱜ ᱨᱩ ᱥᱟᱰᱮ ᱜᱮ ᱵᱟᱭ ᱟᱸᱡᱚᱢᱚᱜ ᱠᱟᱱᱟ᱾ ᱟᱨ ᱚᱱᱮᱧ ᱢᱮᱱ ᱠᱮᱜᱼᱟ, ᱱᱮᱛᱟᱨ ᱥᱤᱠᱠᱷᱤᱛ ᱪᱟᱵᱟᱭᱮᱱᱟ ᱵᱚᱱ᱾ ᱥᱤᱠᱠᱷᱤᱛ ᱥᱟᱶᱛᱮ ᱟᱵᱚᱣᱟᱜ ᱱᱚᱣᱟ ᱵᱟᱦᱟ ᱥᱚᱦᱨᱟᱭ ᱯᱚᱨᱚᱵᱽ ᱦᱚᱸᱵᱚᱱ ᱟᱫ ᱪᱟᱵᱟᱭᱮᱜᱼᱟ, ᱥᱚᱲᱮ ᱪᱟᱵᱟᱭᱮᱜᱼᱟ ᱵᱚᱱ᱾ ᱛᱚ ᱱᱚᱜᱼᱚᱭ ᱱᱚᱝᱠᱟ ᱥᱟᱱᱟᱢ ᱠᱚ ᱡᱚᱦᱟᱨ᱾ ᱟᱨ ᱢᱤᱫ ᱱᱟᱣᱟ ᱵᱞᱚᱜ ᱵᱷᱤᱰᱤᱭᱳ ᱛᱮ ᱟᱯᱮ ᱢᱟᱱ ᱠᱚ ᱥᱟᱹᱜᱩᱱ ᱫᱟᱨᱟᱢ ᱱᱚᱣᱟ ᱵᱩᱨᱩ ᱫᱤᱥᱚᱢ ᱨᱮ᱾ ᱟᱹᱛᱩ ᱜᱮ ᱴᱚᱞᱟ ᱜᱮ ᱵᱟᱢ ᱧᱮᱞ ᱧᱟᱢᱟ, ᱚᱲᱟᱜ ᱜᱮ ᱵᱟᱢ ᱧᱮᱞ ᱧᱟᱢᱟ ᱵᱟᱲᱜᱮ ᱥᱮᱫ ᱮᱢ ᱚᱰᱚᱠ ᱞᱮᱱᱠᱷᱟᱱ᱾ ᱟᱫᱚ ᱱᱟᱦᱟᱜ ᱱᱚᱛᱮ ᱩᱢᱩᱜ ᱦᱮᱡ ᱦᱩᱭ ᱟᱠᱟᱱᱟ, ᱩᱢ ᱧᱚᱜᱚᱜ ᱟᱵᱚᱱ᱾ ᱟᱨ ᱯᱟᱨᱟᱵᱽ ᱫᱚ ᱯᱟᱨᱟᱵᱽ ᱜᱮ, ᱛᱮᱦᱮᱧ ᱱᱟᱦᱟᱜ ᱠᱚ ᱟᱲᱟᱜᱮᱫ ᱠᱚᱣᱟ ᱱᱚᱰᱮ ᱫᱚ᱾ ᱱᱚᱣᱟ ᱫᱷᱟᱨᱟ ᱫᱷᱟᱹᱨᱤ ᱨᱮᱦᱚᱸ ᱟᱹᱥᱩᱨ ᱜᱷᱟᱹᱴᱤ ᱦᱩᱭᱮᱱᱟ, ᱱᱚᱣᱟ ᱜᱟᱶ ᱦᱩᱭᱮᱱᱟ, ᱠᱩᱫᱩᱨᱥᱟᱹᱭ ᱦᱩᱭᱮᱱᱟ, ᱟᱨ ᱪᱮᱫ ᱟᱹᱛᱩ ᱠᱚᱪᱚᱝ ᱢᱮᱱᱟᱜᱼᱟ, ᱥᱚᱦᱨᱟᱭᱚᱜ ᱠᱟᱱᱟ ᱠᱚ ᱠᱩᱱᱟᱹᱢᱤ ᱨᱮ᱾ ᱛᱮᱦᱮᱧ ᱱᱟᱦᱟᱜ ᱠᱚ ᱟᱲᱟᱜ ᱠᱚᱣᱟ, ᱢᱮᱱ ᱫᱚᱠᱚ ᱠᱷᱩᱱᱴᱟᱹᱣ ᱠᱚᱣᱟ᱾ ᱟᱫᱚ ᱵᱟᱠᱚ ᱠᱷᱩᱱᱴᱟᱹᱣᱮᱫ ᱠᱚᱣᱟ᱾ ᱚᱠᱟ ᱠᱚᱨᱮ ᱪᱚᱝ ᱰᱟᱹᱝᱨᱤ ᱠᱚ ᱠᱷᱩᱨᱟᱹᱜ ᱠᱟᱱᱟ, ᱢᱟᱱᱮ ᱠᱟᱴᱟ ᱨᱮ ᱚᱱᱠᱟ ᱜᱷᱟᱣ ᱠᱟᱱᱟ ᱠᱚ, ᱠᱷᱩᱨᱟᱹ ᱡᱟᱦᱟᱸ ᱠᱚ ᱢᱮᱛᱟ ᱠᱚᱣᱟ, ᱚᱱᱟ ᱞᱮᱠᱟᱛᱮ ᱵᱟᱠᱚ ᱠᱷᱩᱱᱴᱟᱹᱣᱮᱫ ᱠᱚᱣᱟ᱾ ᱟᱨ ᱢᱤᱢᱤᱫᱴᱟᱝ ᱴᱚᱞᱟ ᱨᱮᱫᱚ ᱰᱟᱹᱝᱨᱤ ᱜᱮ ᱵᱟᱹᱱᱩᱜ ᱠᱚᱣᱟ, ᱮᱱᱠᱷᱟᱱ ᱚᱱᱟ ᱤᱫᱤ ᱠᱟᱛᱮᱫ ᱦᱚᱸ ᱵᱟᱠᱚ ᱠᱷᱩᱱᱴᱟᱹᱣᱮᱫ ᱠᱚᱣᱟ᱾ ᱛᱚ ᱱᱚᱜᱼᱚ ᱱᱚᱝᱠᱟ ᱨᱟᱹᱥᱠᱟᱹ ᱠᱚᱫᱚ ᱚᱱᱠᱟ ᱫᱚ ᱵᱟᱭ ᱵᱩᱡᱷᱟᱹᱜ ᱠᱟᱱᱟ᱾ ᱟᱨ ᱢᱤᱢᱤᱫ ᱦᱚᱲ ᱫᱚ ᱵᱟᱹᱫᱽ ᱠᱚᱨᱮ ᱦᱚᱸᱠᱚ ᱤᱨᱚᱜ ᱠᱟᱱ ᱜᱮᱭᱟ᱾ ᱛᱮᱦᱮᱧ ᱥᱚᱦᱨᱟᱭ ᱯᱚᱨᱚᱵᱽ ᱨᱮ ᱟᱲᱟᱜ ᱠᱚ ᱦᱤᱞᱳᱜ ᱫᱤᱱ ᱨᱮᱦᱚᱸ ᱵᱟᱹᱫᱽ ᱨᱮᱦᱚᱸ ᱠᱚ ᱠᱟᱹᱢᱤ ᱠᱟᱱ ᱜᱮᱭᱟ᱾ ᱟᱞᱮ ᱥᱮᱫ ᱫᱚᱠᱚ ᱢᱮᱱᱟ, ᱡᱩᱫᱤ ᱛᱮᱦᱮᱧ ᱞᱮᱠᱟᱱ ᱫᱤᱱ ᱨᱮᱢ ᱵᱟᱹᱫᱽ ᱨᱮᱢ ᱠᱟᱹᱢᱤᱭᱟ, ᱤᱨᱚᱜ ᱟᱢ ᱵᱟᱝᱠᱷᱟᱱ ᱵᱤᱸᱰᱟᱹᱢ ᱛᱚᱞᱟ, ᱢᱮᱱᱟ ᱠᱚ ᱛᱤᱱᱟᱹᱜ ᱢᱟᱨᱟᱝ ᱪᱟᱹᱥᱤ ᱠᱟᱱ ᱞᱮᱠᱟᱭ, ᱯᱚᱨᱚᱵᱽ ᱞᱮᱠᱟᱱ ᱫᱤᱱ ᱨᱮᱦᱚᱸᱭ ᱠᱟᱹᱢᱤ ᱠᱟᱱ ᱜᱮᱭᱟ ᱵᱟᱹᱫᱽ ᱨᱮ᱾ ᱢᱩᱥᱠᱤᱞ ᱪᱟᱵᱟᱜ ᱟᱢ᱾ ᱛᱚ ᱴᱷᱤᱠ ᱜᱮᱭᱟ ᱛᱟᱵᱚᱱ, ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱫᱷᱤᱱᱟᱹᱝ ᱛᱮ ᱱᱟᱦᱟᱜ ᱛᱤᱱᱟᱹᱜ ᱠᱷᱩᱱᱴᱟᱹᱣ ᱦᱩᱭᱩᱜ ᱠᱟᱱᱟ ᱪᱮ ᱪᱮᱫ ᱠᱚ ᱱᱟᱦᱟᱜ ᱪᱮᱠᱟ ᱦᱩᱭᱩᱜ ᱠᱟᱱᱟ, ᱧᱮᱞ ᱦᱚᱪᱚ ᱵᱮᱱᱟᱞᱮ, ᱧᱮᱞ ᱦᱚᱪᱚ ᱯᱮᱭᱟᱞᱤᱧ᱾ ᱱᱚᱛᱮ ᱨᱮ ᱢᱟᱰᱟᱢ ᱞᱩᱜᱽᱲᱤ ᱠᱚᱭ ᱥᱟᱯᱷᱟ ᱧᱚᱜᱮᱜᱼᱟ, ᱫᱚᱛᱚ ᱯᱮᱱᱴ ᱠᱚ, ᱟᱨ ᱩᱢ ᱧᱚᱜ ᱦᱩᱭᱩᱜᱼᱟ᱾ ᱚᱱᱟ ᱯᱚᱨᱮ ᱱᱟᱦᱟᱜ ᱱᱮᱠᱥᱴ ᱪᱮᱫ ᱠᱚ ᱪᱤᱠᱟᱹᱜ ᱠᱟᱱᱟ, ᱪᱮᱫ ᱞᱮᱠᱟ ᱮᱱᱮᱡ ᱥᱮᱨᱮᱧ, ᱜᱟᱹᱭ ᱠᱟᱰᱟ ᱠᱷᱩᱱᱴᱟᱹᱣ ᱪᱮᱫ ᱞᱮᱠᱟ ᱦᱩᱭᱩᱜ ᱠᱟᱱᱟ, ᱚᱱᱟ ᱠᱚ ᱱᱟᱦᱟᱜ ᱵᱚᱱ ᱧᱮᱞᱟ, ᱡᱩᱫᱤ ᱠᱚ ᱠᱷᱩᱱᱴᱟᱹᱣ ᱠᱚᱣᱟ᱾ ᱴᱷᱤᱠ ᱜᱮᱭᱟ, ᱩᱢ ᱞᱮᱱ ᱜᱮᱵᱚᱱ ᱱᱤᱛᱚᱝ ᱫᱚ ᱱᱚᱣᱟ ᱢᱟᱡᱟᱲᱟ ᱜᱟᱹᱰᱭᱟᱹ ᱟᱦᱟᱨ ᱨᱮ᱾ ᱤᱧ ᱫᱚ ᱱᱟᱦᱟᱜ ᱛᱟᱵᱚᱱᱤᱧ ᱩᱢ ᱦᱩᱭᱮᱱᱟᱹᱧ ᱟᱨ ᱱᱚᱛᱮ ᱨᱮ ᱢᱮᱱᱟᱜᱼᱟ ᱠᱩᱧ ᱱᱚᱜᱼᱚᱭ, ᱟᱨ ᱥᱟᱨᱟᱜ ᱯᱟᱹᱲᱤ ᱯᱤᱫᱷᱟᱹᱞ ᱵᱚᱞᱚ ᱟᱠᱟᱱᱟᱭ ᱱᱤ᱾ ᱵᱩᱨᱩ ᱫᱤᱥᱚᱢ ᱯᱩᱠᱷᱨᱤ ᱫᱟᱜ ᱨᱮ ᱩᱢ ᱵᱤᱰᱟᱹᱜ ᱠᱟᱱᱟᱭ᱾ ᱨᱟᱵᱟᱝ ᱠᱟᱱᱟ ᱥᱮ ᱵᱟᱝ ᱜᱮ? ᱟᱹᱰᱤ ᱪᱮᱦᱨᱟ ᱨᱟᱵᱟᱝ ᱠᱟᱱᱟ᱾ ᱦᱮᱸ? ᱤᱧ ᱢᱟ ᱵᱟᱭ ᱨᱟᱵᱟᱝ ᱞᱟᱫᱤᱧ ᱫᱚ᱾ ᱦᱮᱸ? ᱟᱹᱰᱤ ᱠᱚᱲᱟ ᱨᱟᱵᱟᱝ ᱠᱟᱱᱟ᱾ ᱦᱮᱸ, ᱮᱲᱮ ᱠᱟᱱᱟᱢ ᱪᱮ, ᱤᱧ ᱵᱟᱭ ᱨᱟᱵᱟᱝ ᱞᱟᱫᱤᱧᱟ᱾ ᱟᱯᱮ ᱫᱚ ᱵᱩᱨᱩ ᱫᱤᱥᱚᱢ ᱦᱚᱲ ᱫᱚᱯᱮ ᱥᱟᱨᱦᱟᱣ ᱪᱟᱵᱟ ᱟᱠᱟᱱᱟ᱾ ᱥᱟᱨᱦᱟᱣ, ᱩᱱᱟᱹᱜ ᱫᱤᱱ ᱠᱩᱫᱟᱹ ᱦᱟᱢᱥᱟᱨᱤᱧ ᱛᱟᱦᱮᱸ ᱠᱟᱱ ᱫᱚ᱾ ᱦᱮᱸ? ᱩᱱᱟᱹᱜ ᱫᱤᱱ ᱠᱩᱫᱟᱹ ᱦᱟᱢᱥᱟᱨᱤᱧ ᱛᱟᱦᱮᱸ ᱠᱟᱱ ᱫᱚ᱾ ᱛᱟᱦᱮᱸ ᱠᱟᱱ ᱨᱮᱦᱚᱸ ᱱᱚᱛᱮᱱᱟᱜ ᱢᱟᱲᱟᱝ ᱤᱧ ᱥᱟᱨᱦᱟᱣ ᱴᱷᱤᱠ ᱟᱠᱟᱫ ᱫᱚ ᱵᱟ? ᱥᱟᱨᱦᱟᱣ ᱪᱟᱵᱟ ᱟᱠᱟᱫ ᱫᱚ᱾ ᱨᱮᱭᱟᱲ ᱠᱟᱱᱟ ᱮᱱᱠᱷᱟᱱ᱾ ᱦᱟᱹᱠᱩ ᱦᱟᱛᱟᱣ ᱵᱤᱰᱟᱹᱣ ᱠᱚᱢ ᱥᱮ᱾ ᱵᱟᱭ ᱜᱟᱱᱚᱜᱼᱟ, ᱵᱟᱭ ᱜᱟᱱᱚᱜᱼᱟ᱾ ᱦᱮᱸ? ᱫᱷᱟᱨᱮ ᱫᱷᱟᱨᱮ ᱛᱮᱠᱚ ᱧᱟᱢᱚᱜᱼᱟ᱾ ᱧᱟᱢᱚᱜ ᱨᱮᱦᱚᱸ ᱠᱚ᱾ ᱨᱟᱯᱟᱜ ᱠᱚᱣᱟ ᱞᱟᱝ᱾ ᱠᱟᱱ ᱠᱟᱱᱟ, ᱨᱮᱭᱟᱲ ᱠᱟᱱᱟ, ᱤᱧ ᱥᱟᱵᱚᱱ ᱦᱚᱸ ᱵᱟᱹᱧ ᱥᱟᱵᱚᱱᱚᱜᱼᱟ᱾ ᱦᱮᱸ, ᱛᱚ ᱥᱟᱨ ᱱᱟᱦᱟᱜ ᱩᱢᱩᱜ ᱠᱟᱱᱟᱭ, ᱩᱢ ᱦᱩᱭ ᱞᱮᱱ ᱜᱮ ᱟᱨ ᱡᱚᱢ ᱵᱟᱲᱟ ᱠᱟᱛᱮᱱ, ᱥᱟᱯᱲᱟᱣ ᱵᱟᱲᱟ ᱠᱟᱛᱮᱱ ᱫᱟᱬᱟᱱᱟᱵᱚᱱ, ᱠᱩᱞᱦᱤ ᱫᱟᱬᱟᱱ ᱵᱟ᱾ ᱠᱷᱩᱱᱴᱟᱹᱣ ᱢᱟ ᱠᱷᱩᱱᱴᱟᱹᱣ ᱠᱚᱣᱟ ᱥᱮ ᱱᱟᱜ ᱵᱟᱝ ᱜᱮ, ᱠᱷᱩᱱᱴᱟᱹᱣ ᱠᱚ ᱠᱷᱟᱱ ᱢᱟ ᱱᱟᱦᱟᱜ ᱵᱚᱱ ᱧᱮᱞ ᱠᱚᱣᱟ ᱵᱚᱱ, ᱟᱨ ᱵᱟᱠᱚ ᱠᱷᱩᱱᱴᱟᱹᱣ ᱠᱚ ᱠᱷᱟᱱ ᱱᱟᱜ ᱠᱩᱞᱦᱤ ᱠᱩᱞᱦᱤ ᱛᱮᱜᱮ ᱵᱚᱱ ᱟᱬᱜᱚᱱᱟᱵᱚᱱ, ᱨᱟᱠᱟᱵ ᱟᱵᱚᱱ ᱪᱮᱛᱟᱱ ᱴᱚᱞᱟ ᱠᱷᱚᱱ ᱞᱟᱛᱟᱨ ᱴᱚᱞᱟ᱾ ᱩᱢ ᱜᱚᱫᱚᱜ ᱢᱮ ᱛᱚᱵᱮ ᱢᱟ ᱞᱚᱜᱚᱱ, ᱟᱨᱦᱚᱸ ᱨᱮᱭᱟᱲ ᱢᱮᱭᱟ ᱱᱟᱦᱟᱜ᱾ ᱛᱚ ᱴᱷᱤᱠ ᱜᱮᱭᱟ ᱛᱟᱵᱚᱱ, ᱟᱨ ᱥᱟᱨ ᱩᱢ ᱦᱩᱭ ᱞᱮᱱ ᱜᱮ ᱱᱟᱦᱟᱜ ᱟᱨ ᱚᱲᱟᱜ ᱛᱮ ᱥᱮᱱᱚᱜ ᱟᱵᱚᱱ᱾ ᱛᱟᱨᱟᱥᱤᱧ ᱵᱮᱲᱟ ᱟᱨ ᱱᱤᱛᱚᱝ ᱥᱟᱯᱲᱟᱣ ᱵᱟᱲᱟ ᱠᱟᱛᱮᱱ ᱚᱰᱚᱠ ᱟᱠᱟᱱᱟ ᱵᱚᱱ ᱦᱟᱸᱜ, ᱪᱟᱞᱟᱜ ᱞᱟᱹᱜᱤᱫ ᱵᱚᱱ ᱢᱟᱨᱟᱝ ᱟᱭᱳ ᱚᱲᱟᱜ᱾ ᱟᱨ ᱱᱚᱛᱮ ᱨᱮ ᱢᱮᱱᱟᱜ ᱠᱚᱣᱟ ᱵᱟᱹᱵᱩ ᱛᱟᱠᱚ ᱟᱨ ᱥᱟᱨ᱾ ᱫᱮᱞᱟ ᱛᱚᱵᱮ ᱤᱧ ᱢᱟᱲᱟᱝ ᱦᱟᱛᱟᱲᱚᱜ ᱠᱟᱹᱱᱟᱹᱧ ᱦᱟᱸᱜ᱾ ᱚᱱᱛᱮ ᱟᱛᱟᱨᱤᱧ ᱛᱟᱲᱟᱢ ᱦᱟᱛᱟᱲᱟ ᱟᱨ ᱦᱤᱡᱩᱜ ᱟᱠᱚ ᱱᱟᱦᱟᱜ᱾ ᱱᱚᱰᱮ ᱠᱷᱚᱱᱟᱜ ᱠᱟᱹᱴᱤᱡ ᱥᱟᱺᱜᱤᱧ ᱧᱚᱜ ᱜᱮᱭᱟ, ᱛᱟᱲᱟᱢ ᱛᱮᱦᱚᱸ ᱥᱮᱴᱮᱨ ᱜᱮᱫᱚ᱾ ᱟᱨ ᱱᱮᱛᱟᱨᱟᱜ ᱵᱮᱲᱟ ᱢᱟ ᱞᱚᱜᱚᱱ ᱥᱮᱥᱚᱜ ᱠᱟᱱᱟ, ᱛᱚ ᱥᱮᱴᱮᱨ ᱛᱮᱵᱚᱱ ᱟᱹᱭᱩᱵᱼᱟ᱾ ᱟᱫᱚ ᱚᱱᱟ ᱠᱷᱟᱹᱛᱤᱨ ᱦᱟᱸᱜ ᱜᱟᱹᱰᱤ ᱛᱮᱜᱮ ᱥᱮᱱ ᱜᱚᱫᱚᱜ ᱠᱟᱱᱟ ᱵᱚᱱ ᱢᱤᱫ ᱰᱚᱸᱰᱮᱠ᱾ ᱱᱩᱠᱩ ᱠᱚᱨᱮ ᱦᱚᱸᱠᱚ ᱠᱷᱩᱱᱴᱟᱹᱣ ᱠᱚ ᱠᱷᱟᱱ ᱜᱟᱱᱚᱜᱼᱟ, ᱢᱮᱨᱚᱢ ᱫᱚ ᱢᱮᱱᱟᱜ ᱠᱚᱣᱟ ᱚᱲᱟᱜ ᱚᱲᱟᱜ ᱜᱮ, ᱞᱟᱹᱴᱩ ᱞᱟᱹᱴᱩ ᱠᱚ᱾ ᱠᱷᱩᱱᱴᱟᱹᱣ ᱠᱚ ᱧᱟᱢ ᱠᱟᱱᱟ, ᱚᱱᱟ ᱠᱷᱟᱹᱛᱤᱨ ᱵᱟᱠᱚ ᱥᱟᱦᱟᱜ ᱠᱟᱱᱟ ᱰᱟᱹᱝᱨᱤ᱾ ᱦᱚᱨ ᱦᱚᱨ ᱛᱮ ᱟᱹᱛᱤᱧ ᱠᱚᱣᱟ ᱠᱚ᱾ ᱠᱷᱩᱱᱴᱟᱹᱣ ᱠᱷᱟᱹᱞᱤ ᱜᱮ ᱵᱟᱭ ᱡᱚᱢ ᱜᱚᱴᱟ ᱟᱹᱛᱩ ᱟᱹᱛᱩ ᱫᱟᱬᱟ ᱦᱩᱭᱱᱟ, ᱚᱠᱟ ᱟᱹᱛᱩ ᱨᱮᱦᱚᱸ ᱠᱷᱩᱱᱴᱟᱹᱣ ᱵᱟᱠᱚ ᱢᱤᱫᱟ᱾ ᱚᱸᱰᱮ ᱯᱮᱭᱟ ᱴᱚᱞᱟ ᱢᱮᱱᱟᱜᱼᱟ ᱱᱟᱹᱭᱦᱟᱹᱨ ᱨᱮ, ᱚᱠᱟ ᱴᱚᱞᱟ ᱨᱮᱦᱚᱸ ᱵᱟᱠᱚ ᱠᱷᱩᱱᱴᱟᱹᱣ ᱟᱠᱟᱫ ᱠᱚᱣᱟ᱾ ᱵᱟᱭ ᱡᱚᱢ ᱠᱚᱣᱟ ᱞᱮᱱᱟ᱾ ᱱᱚᱛᱮ ᱱᱟᱦᱟᱜ ᱱᱤᱛᱚᱝ ᱢᱟᱨᱟᱝ ᱟᱭᱳ ᱚᱲᱟᱜ ᱵᱚᱱ ᱥᱮᱱᱚᱜ ᱠᱟᱱᱟ ᱱᱟᱦᱟᱜ, ᱨᱩᱜᱷᱩᱱᱟᱰᱤ ᱟᱹᱛᱩ ᱜᱷᱟᱹᱴᱤ, ᱚᱸᱰᱮ ᱪᱮᱫ ᱞᱮᱠᱟ ᱦᱩᱭᱩᱜ ᱠᱟᱱᱟ ᱵᱚᱱ ᱧᱮᱞ ᱞᱮᱜᱮ᱾ ᱥᱮᱴᱮᱨ ᱞᱮᱱ ᱰᱟᱹᱝᱨᱤ ᱠᱚ ᱤᱭᱟᱹᱜ ᱠᱟᱱᱟ ᱠᱚ ᱢᱮᱱᱮᱫᱼᱟ ᱠᱚ, ᱨᱩᱣᱟᱹᱜ ᱠᱟᱱᱟ ᱠᱚ, ᱚᱱᱟ ᱪᱮᱠᱟ ᱵᱟᱠᱚ ᱠᱷᱩᱱᱴᱟᱹᱣ ᱠᱚᱣᱟ᱾ ᱥᱮᱴᱮᱨ ᱮᱱᱟ ᱵᱚᱱ ᱢᱟᱨᱟᱜ ᱟᱭᱳ ᱚᱲᱟᱜ᱾ ᱛᱚ ᱱᱚᱣᱟ ᱫᱚ ᱱᱟᱦᱟᱜ ᱟᱹᱥᱩᱨ ᱜᱷᱟᱹᱴᱤ ᱠᱟᱱᱟ, ᱠᱩᱫᱩᱨ ᱟᱹᱥᱩᱨ ᱜᱷᱟᱹᱴᱤ᱾ ᱪᱮᱫ ᱟᱹᱥᱩᱨ? ᱱᱚᱛᱮ ᱫᱚ ᱟᱹᱰᱤ ᱫᱟᱲᱟᱝ ᱜᱮᱭᱟ᱾ ᱦᱟᱱᱛᱮ ᱫᱚ ᱠᱷᱟᱲᱭᱟ ᱢᱮᱱᱟᱜ ᱠᱚᱣᱟ, ᱰᱤᱵᱟᱹ ᱠᱚᱪᱟ ᱠᱷᱟᱲᱭᱟ᱾ ᱫᱮᱞᱟ᱾ ᱯᱮᱲᱟ ᱞᱮ ᱥᱮᱴᱮᱨ ᱮᱱᱟ ᱜᱳ᱾ ᱦᱳᱭ᱾ ᱟᱞᱮ ᱧᱮᱞ ᱠᱟᱛᱮ ᱪᱮᱴᱤᱢ ᱯᱮᱨᱮᱡᱮᱜᱼᱟ ᱫᱟᱜ ᱫᱚ᱾ ᱦᱮᱸ? ᱟᱹᱰᱤ ᱥᱟᱹᱜᱩᱱ ᱜᱮᱭᱟ ᱯᱟᱞᱮᱱᱚᱜ, ᱯᱮᱨᱮᱡ ᱫᱟᱜ ᱜᱮᱞᱮ᱾ ᱪᱤᱠᱟᱹ? ᱵᱤᱴᱤ ᱫᱚ ᱱᱚᱛᱮ ᱨᱮ ᱫᱟᱜ ᱮ ᱞᱩ ᱯᱮᱨᱮᱡᱮᱜᱼᱟᱭ᱾ ᱱᱚᱜᱼᱚᱭ ᱱᱤᱛᱚᱜ ᱢᱟ ᱥᱩᱵᱤᱫᱷᱟ ᱟᱠᱟᱫ ᱵᱚᱱᱟ ᱠᱚ, ᱫᱟᱜ ᱟᱨᱮᱡ ᱫᱷᱟᱹᱵᱤᱡ ᱯᱟᱭᱤᱯ᱾ ᱱᱤᱛᱚᱝ ᱟᱲᱟᱜᱮᱜᱼᱟ ᱯᱟᱞᱮᱱ᱾ ᱠᱟᱭᱨᱟ ᱫᱟᱨᱮ, ᱠᱟᱭᱨᱟ ᱡᱚ, ᱰᱷᱮᱠᱚᱡ ᱠᱩᱧ ᱫᱟᱜ ᱞᱩ, ᱱᱮᱛᱟᱨ ᱫᱚ ᱚᱱᱟ ᱠᱚᱫᱚ ᱪᱟᱵᱟᱭᱮᱱᱟ᱾ ᱟᱨ ᱱᱚᱜᱼᱚᱭ ᱱᱚᱰᱮ ᱰᱟᱹᱝᱨᱤ ᱢᱮᱱᱟᱜ ᱠᱤᱱᱟ ᱵᱮᱴᱟ ᱛᱟᱠᱚ ᱨᱮᱱ᱾ ᱱᱩᱠᱤᱱ ᱴᱟᱜ ᱚᱰᱚᱠ ᱠᱤᱱᱟ ᱵᱚᱱ, ᱦᱮᱸ? ᱚᱸᱰᱮ ᱢᱮᱱᱟᱜ ᱠᱤᱱᱟ᱾ ᱪᱮᱫ ᱮᱢ ᱪᱷᱩᱴᱟᱹᱣ ᱮᱱᱟ? ᱞᱟᱡᱟᱜ ᱠᱟᱱᱟ ᱠᱤᱱ᱾ ᱦᱮᱸ, ᱦᱳᱭ, ᱦᱳᱭ᱾ ᱫᱮᱞᱟ, ᱫᱩᱲᱩᱵ ᱞᱮᱱ ᱜᱮᱵᱚᱱ᱾ ᱱᱤᱛᱚᱜ ᱫᱚ ᱯᱮᱲᱟ ᱠᱚ ᱥᱮᱴᱮᱨ ᱟᱠᱟᱱᱟ᱾ ᱤᱨᱤᱞ ᱠᱩᱲᱤ᱾ ᱯᱤᱨᱤᱞ, ᱯᱤᱨᱤᱞ᱾ ᱦᱮᱡ ᱞᱮᱱᱟ, ᱦᱮᱡ ᱞᱮᱱᱟ᱾ ᱟᱹᱰᱤ ᱞᱟᱡᱟᱣ ᱠᱩᱲᱤ ᱠᱟᱱᱟᱭ᱾ ᱦᱤᱡᱩᱜ ᱢᱮ, ᱫᱮᱞᱟ᱾ ᱵᱚᱞᱚᱭᱮᱱᱟ᱾ ᱛᱟᱭᱚᱢ ᱛᱮ ᱢᱮᱱᱟᱜᱼᱟ᱾ ᱟᱹᱰᱤ ᱡᱳᱨ ᱠᱚ ᱞᱟᱡᱟᱜ ᱠᱟᱱᱟ᱾ ᱠᱮᱢᱨᱟᱢ ᱚᱱ ᱠᱮᱫ ᱠᱷᱟᱱ ᱜᱮ᱾ ᱟᱨ ᱱᱟᱭ ᱥᱚᱲᱟ ᱯᱤᱞᱟ ᱦᱚᱸ ᱞᱟᱡᱟᱜ ᱠᱟᱱ ᱫᱚ᱾ ᱱᱩᱭ ᱦᱚᱸ ᱩᱠᱩᱭᱮᱱᱟ᱾ ᱩᱱᱤ ᱦᱚᱸᱭ ᱵᱚᱞᱚᱭᱮᱱᱟ᱾ ᱦᱤᱡᱩᱜ ᱵᱤᱱ ᱫᱮᱞᱟ᱾ ᱢᱩᱥᱠᱤᱞ ᱩᱛᱟᱹᱨᱚᱜᱼᱟ᱾ ᱟᱹᱭᱩᱵ ᱦᱚᱸ ᱟᱹᱭᱩᱵ ᱤᱫᱤ ᱜᱚᱫᱚᱜ ᱠᱟᱱᱟ ᱟᱨ ᱱᱚᱜᱼᱚᱭ ᱱᱚᱰᱮ ᱥᱮᱴᱮᱨ ᱠᱟᱛᱮᱱ ᱠᱤᱪᱷᱩ ᱜᱷᱟᱹᱲᱤᱡ ᱦᱩᱭᱮᱱᱟ ᱟᱨ ᱱᱚᱛᱮ ᱱᱟᱜ ᱛᱟᱵᱚᱱ ᱠᱩᱞᱦᱤ ᱫᱟᱬᱟᱱ ᱞᱮᱠᱟ ᱱᱚᱛᱮ ᱨᱟᱠᱟᱵ ᱦᱩᱭ ᱟᱠᱟᱱᱟ ᱪᱮᱛᱟᱱ ᱥᱮᱱ, ᱟᱨ ᱦᱟᱱᱛᱮ ᱫᱚ ᱟᱹᱰᱤ ᱫᱟᱲᱟᱝ ᱜᱮᱭᱟ᱾ ᱦᱟᱱᱛᱮ ᱵᱩᱨᱩ ᱪᱮᱛᱟᱱ ᱨᱮ ᱟᱨᱦᱚᱸ ᱚᱲᱟᱜ ᱢᱮᱱᱟᱜᱼᱟ, ᱚᱸᱰᱮ ᱫᱚ ᱠᱷᱟᱲᱭᱟ ᱠᱚᱠᱚ ᱛᱟᱦᱮᱱ ᱠᱟᱱᱟ᱾ ᱟᱨ ᱱᱚᱰᱮ ᱦᱚᱸ ᱱᱟᱦᱟᱜ ᱛᱟᱵᱚᱱ ᱠᱷᱩᱱᱴᱟᱹᱣ ᱫᱚ ᱵᱟᱠᱚ ᱠᱷᱩᱱᱴᱟᱹᱣᱮᱫ ᱠᱚᱣᱟ᱾ ᱟᱨ ᱤᱱᱠᱟᱹ ᱨᱟᱹᱥᱠᱟᱹ ᱞᱟᱹᱜᱤᱫ ᱫᱚ ᱱᱟᱦᱟᱜ ᱰᱟᱹᱝᱨᱤ ᱠᱚᱫᱚ ᱢᱮᱱᱟᱜ ᱠᱚᱜᱮᱭᱟ ᱵᱟᱨ ᱯᱮ ᱚᱲᱟᱜ ᱨᱮ, ᱛᱚ ᱠᱷᱩᱱᱴᱟᱹᱣ ᱜᱮ ᱱᱟᱦᱟᱜ ᱵᱟᱠᱚ ᱠᱷᱩᱱᱴᱟᱹᱣᱮᱫ ᱠᱚᱣᱟ᱾ ᱟᱨ ᱢᱩᱰᱩ ᱢᱩᱰᱩ ᱜᱮ, ᱦᱟᱱᱛᱮ ᱫᱚ ᱯᱩᱨᱟᱹ ᱟᱱᱟᱲ ᱠᱚ ᱜᱮᱭᱟ᱾ ᱤᱱᱠᱟᱹᱱ ᱱᱚᱛᱮ ᱠᱷᱚᱱᱟᱜ ᱟᱬᱜᱚ ᱡᱚᱦᱚᱜ ᱫᱚ ᱵᱤᱱ ᱥᱴᱟᱨᱴ ᱛᱮᱜᱮᱢ ᱟᱬᱜᱚ ᱫᱟᱲᱮᱭᱟᱜᱼᱟᱢ, ᱟᱨ ᱦᱟᱱᱛᱮ ᱠᱷᱚᱱᱟᱜ ᱨᱟᱠᱟᱵ ᱠᱟᱛᱮᱱ ᱫᱚ ᱤᱱᱠᱟᱹᱱ ᱫᱩᱨᱵᱚᱞ ᱫᱷᱟᱨᱟ ᱜᱟᱹᱰᱤ ᱠᱚᱫᱚ ᱵᱟᱭ ᱨᱟᱠᱟᱵᱼᱟ, ᱯᱟᱹᱪᱷᱞᱟᱹ ᱥᱮᱱ ᱜᱮ ᱟᱬᱜᱚ ᱨᱩᱣᱟᱹᱲᱚᱜᱼᱟ, ᱩᱱᱟᱹᱜ ᱫᱟᱲᱟᱝ ᱜᱮᱭᱟ᱾ ᱟᱹᱭᱩᱵᱚᱜ ᱠᱟᱱ ᱫᱚ ᱢᱮᱨᱚᱢ ᱠᱚ ᱟᱹᱜᱩᱭᱮᱫ ᱠᱚᱣᱟ ᱠᱚ, ᱵᱷᱤᱰᱤ ᱠᱚ᱾ ᱟᱨ ᱱᱚᱛᱮᱱᱟᱜ ᱦᱚᱨ ᱢᱟ ᱯᱩᱨᱟᱹ ᱦᱩᱰᱤᱧ ᱦᱩᱰᱤᱧ ᱜᱮᱭᱟ, ᱱᱚᱜᱼᱚ ᱱᱚᱝᱠᱟ ᱥᱟᱜᱟᱲ ᱜᱟᱹᱰᱤ ᱠᱚᱜᱮ ᱦᱤᱡᱩᱜ᱾ ᱱᱚᱣᱟ ᱢᱟ ᱥᱟᱜᱟᱲ ᱠᱚ ᱞᱟᱹᱜᱤᱫ ᱜᱮ ᱦᱚᱨ ᱟᱠᱟᱱᱟ, ᱛᱚ ᱱᱮᱛᱟᱨ ᱢᱟ ᱥᱟᱜᱟᱲ ᱠᱚᱢᱟ ᱚᱱᱠᱟ ᱵᱟᱹᱱᱩᱜ ᱟᱹᱱᱤᱡ, ᱜᱟᱹᱰᱤ ᱠᱚᱜᱮ ᱦᱮᱡ ᱥᱮᱱ ᱵᱟᱲᱟᱜ ᱠᱟᱱᱟ᱾ ᱞᱟᱹᱴᱩ ᱫᱷᱟᱨᱟ ᱜᱟᱹᱰᱤ ᱠᱚᱫᱚ ᱵᱟᱝ ᱦᱤᱡᱩᱜᱼᱟ, ᱱᱚᱛᱮ ᱫᱚ ᱦᱮᱡ ᱦᱚᱸ ᱵᱟᱭ ᱦᱤᱡᱩᱜᱼᱟ ᱟᱨ ᱥᱟᱦᱚᱵ ᱦᱚᱸ ᱵᱟᱭ ᱥᱟᱦᱚᱵᱟ᱾ ᱱᱚᱜᱼᱚ ᱱᱚᱝᱠᱟ ᱯᱩᱨᱟᱹ ᱟᱨ ᱜᱟᱡᱟᱲ ᱜᱮᱭᱟ ᱱᱚᱝᱠᱟ᱾ ᱛᱚ ᱵᱷᱟᱹᱵᱤ ᱞᱮᱫ ᱛᱟᱦᱮᱱ ᱵᱚᱱ ᱱᱚᱣᱟ ᱥᱚᱨᱦᱟᱭ ᱨᱮ ᱯᱩᱨᱟᱹ ᱜᱷᱟᱢᱟ ᱜᱷᱩᱲᱩᱜᱼᱟ, ᱜᱷᱟᱢᱟ ᱜᱷᱩᱲ ᱪᱮᱫ ᱦᱚᱸ ᱵᱟᱝᱟ, ᱯᱩᱨᱟᱹ ᱰᱟᱢᱟᱰᱳᱞ ᱮᱱᱟ ᱚᱱᱠᱟ ᱛᱟᱵᱚᱱ᱾ ᱟᱨ ᱠᱷᱩᱱᱴᱟᱹᱣ ᱢᱟ ᱵᱟᱠᱚ ᱠᱷᱩᱱᱴᱟᱹᱣᱮᱫ ᱠᱚᱣᱟ, ᱪᱮᱫ ᱤᱧ ᱧᱮᱞ ᱦᱚᱪᱚ ᱵᱚᱱᱟ ᱠᱷᱩᱱᱴᱟᱹᱣ ᱠᱚ᱾ ᱟᱨ ᱛᱚ ᱱᱚᱜᱼᱚ ᱱᱚᱝᱠᱟ ᱜᱮ ᱛᱟᱵᱚᱱ ᱦᱟᱸᱜ, ᱟᱨ ᱱᱚᱰᱮ ᱜᱮ ᱢᱩᱪᱟᱹᱫ ᱠᱟᱜᱼᱟ ᱵᱚᱱ ᱛᱮᱦᱮᱧᱟᱜ ᱵᱞᱚᱜ ᱫᱚ ᱱᱟᱦᱟᱜ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱨᱩᱣᱟᱹᱲᱟᱵᱚᱱ᱾ ᱚᱠᱟ ᱵᱤᱱ ᱪᱟᱞᱟᱜ ᱠᱟᱱᱟ? ᱦᱮᱸ, ᱦᱮᱸ? ᱚ ᱦᱚᱸ᱾ ᱦᱳᱭ ᱛᱚ᱾ ᱠᱷᱩᱱᱴᱟᱹᱣ ᱵᱟᱯᱮ ᱠᱷᱩᱱᱴᱟᱹᱣᱮᱫ ᱠᱚᱣᱟ? ᱠᱷᱩᱱᱴᱟᱹᱣ ᱵᱟᱝᱟ᱾ ᱪᱮᱫ ᱞᱟᱹᱜᱤᱫ? ᱵᱟᱞᱮ ᱠᱷᱩᱱᱴᱟᱹᱣᱮᱫ ᱠᱚᱣᱟ᱾ ᱤᱱᱠᱟ ᱢᱟ ᱦᱤᱱᱟᱹ ᱢᱮᱱᱟᱜ ᱠᱚᱜᱮᱭᱟ ᱥᱮ ᱰᱟᱹᱝᱨᱤ ᱠᱚ? ᱦᱮᱸ, ᱦᱚᱸ, ᱢᱮᱱᱟᱜ ᱠᱚᱜᱮᱭᱟ, ᱨᱟᱹᱥᱠᱟᱹ ᱞᱟᱹᱜᱤᱫ ᱫᱚ ᱵᱟᱝᱟ, ᱱᱩᱠᱩ ᱟᱞᱮ ᱯᱟᱠᱷᱟ ᱯᱟᱠᱷᱤ᱾ ᱚ ᱦᱚᱸ᱾ ᱟᱯᱮ ᱫᱚ ᱱᱟᱦᱟᱜ ᱚᱲᱟᱜ ᱫᱚ ᱚᱠᱟ ᱥᱮᱱ ᱪᱚ ᱱᱚᱛᱮ? ᱪᱮᱛᱟᱱ ᱥᱮᱱ᱾ ᱦᱳᱭ ᱛᱚ᱾